স্যার, নাবালিকা খুনে এখন পর্যন্ত অর্ধেক বডি পাওয়া যায়নি। এতে আপনারা খুব বিস্মিত হচ্ছেন, হয়তো সাধারণ গ্রামের মানুষও খুব বিস্মিত হবেন, কিন্তু এটাই হচ্ছে বর্তমান সময়ে পশ্চিমবঙ্গের নারীদের অলিখিত ভাগ্য। যেদিন থেকে এ রাজ্যে মমতা ক্ষমতায় এসেছেন, সেদিন থেকে আপনারা লক্ষ্য করবেন, ধর্ষণ যখনই হয়েছে, তখনই মমতা সেটাকে লঘু করার চেষ্টা করেছেন। প্রথমে বলেছেন যে এটা সেই মেয়েটির সঙ্গে সেই ছেলেটির একটা ব্যবসায়িক সম্পর্ক, ইঙ্গিত করেছেন। কখনো বলেছেন ছোট্ট ঘটনা, কখনো বলেছেন ওই ধর্ষিতাও তো সিপিএম বাড়ির মেয়ে। অর্থাৎ ধর্ষণটাও সে কি রাজনীতির সঙ্গে তার সম্পর্ক, তার ভিত্তিতে ধর্ষণের মান নির্ণয়। এবং সবশেষে তিনি বলে দিয়েছিলেন যে ধর্ষণ হলে পরে ক্ষতিপূরণ দিয়ে দিন এবং বয়স অনুযায়ী ক্ষতিপূরণ ঠিক করেছিলেন। তারপর তিনি আরেক তত্ত্ব দিলেন, শরীর থাকতে যেমন সর্দি কাশি হয়, তেমন ধর্ষণ হয়। রাজ্যের মুখ্যমন্ত্রী, যিনি প্রশাসনের প্রধান এবং যিনি পুলিশ প্রশাসনের প্রধান, তিনি যখন ধর্ষণকে এত লঘু করে দেন, তখন ধর্ষকরা খুব উল্লসিত হয়। ᱟᱸᱡᱚᱢ ᱠᱮᱫᱟ ᱵᱚᱱ ᱥᱟᱱᱟᱢ ᱧᱮᱧᱮᱞᱤᱭᱟᱹ ᱠᱚ᱾ ᱦᱟᱭᱠᱳᱨᱴ ᱨᱮᱱ ᱟᱭᱤᱱᱡᱤᱵᱤ ᱵᱤᱠᱟᱥ ᱨᱚᱧᱡᱚᱱ ᱵᱷᱚᱴᱴᱟᱪᱟᱨᱡᱚ ᱢᱚᱪᱟ ᱠᱷᱚᱡ ᱟᱡᱟᱜ ᱠᱟᱛᱷᱟ ᱵᱚᱱ ᱟᱸᱡᱚᱢ ᱠᱮᱫᱟ᱾ ᱟᱵᱚ ᱥᱟᱱᱟᱢ ᱠᱚᱜᱮ ᱵᱚᱱ ᱵᱟᱲᱟᱭᱟ ᱥᱮ ᱵᱚᱱ ᱟᱸᱡᱚᱢ ᱟᱠᱟᱫᱟ, ᱠᱤᱪᱷᱩ ᱫᱤᱱ ᱢᱟᱲᱟᱝ ᱨᱮ ᱵᱤᱨᱵᱷᱩᱢ ᱡᱮᱞᱟ ᱨᱮᱱᱟᱜ ᱨᱟᱢᱯᱩᱨᱦᱟᱴ ᱛᱷᱟᱱᱟ ᱮᱞᱟᱠᱟ ᱨᱮ ᱵᱟᱨᱚᱢᱟᱹᱥᱤ ᱟᱛᱳ ᱨᱮ ᱟᱵᱚ ᱥᱟᱱᱛᱟᱲ ᱟᱹᱫᱤᱵᱟᱹᱥᱤ ᱜᱷᱟᱨᱚᱸᱡᱽ ᱨᱮᱱ ᱜᱮ ᱢᱟᱹᱭ ᱵᱤᱴᱤ ᱵᱟᱦᱟ ᱠᱤᱥᱠᱩ ᱪᱮᱛᱟᱱ ᱨᱮ ᱡᱟᱦᱟᱸ ᱱᱟᱨᱚᱠᱤᱭᱚ ᱜᱷᱚᱴᱚᱱᱟ ᱜᱷᱚᱴᱟᱣ ᱟᱠᱟᱱᱟ, ᱱᱚᱣᱟ ᱜᱷᱚᱴᱚᱱᱟ ᱫᱚ ᱥᱟᱱᱟᱢ ᱠᱚᱜᱮ ᱵᱚᱱ ᱵᱟᱲᱟᱭᱟ᱾ ᱟᱨ ᱱᱚᱜᱼᱚ ᱱᱚᱣᱟ ᱜᱷᱚᱴᱚᱱᱟ ᱤᱫᱤ ᱠᱟᱛᱮ ᱟᱵᱚ ᱨᱟᱡᱽᱡᱚ ᱨᱮᱱ ᱥᱟᱱᱛᱟᱲ ᱟᱹᱫᱤᱵᱟᱹᱥᱤ ᱡᱚᱠᱷᱚᱡ ᱟᱱᱫᱳᱞᱚᱱ ᱛᱮᱠᱚ ᱛᱚᱞᱯᱟᱲ ᱟᱠᱟᱫᱟ, ᱱᱮᱜ ᱱᱤᱭᱟᱹ ᱠᱟᱛᱷᱟ ᱟᱸᱡᱚᱢ ᱠᱟᱛᱮ ᱥᱮ ᱵᱟᱲᱟᱭ ᱠᱟᱛᱮ ᱠᱳᱞᱠᱟᱛᱟ ᱦᱟᱭᱠᱳᱨᱴ ᱨᱮᱱ ᱡᱮᱱᱟᱨᱮᱞ ᱟᱭᱤᱱᱡᱤᱵᱤ ᱵᱤᱠᱟᱥ ᱨᱚᱧᱡᱚᱱ ᱵᱷᱚᱴᱴᱟᱪᱟᱨᱡᱚ ᱵᱟᱦᱟ ᱠᱤᱥᱠᱩᱣᱟᱜ ᱯᱷᱮᱢᱤᱞᱤ ᱨᱮ ᱪᱟᱞᱟᱣ ᱠᱟᱛᱮ ᱧᱮᱯᱮᱞ ᱟᱠᱟᱱᱟᱭ ᱥᱮ ᱨᱚᱯᱚᱲ ᱟᱠᱟᱱᱟᱭ᱾ ᱟᱨ ᱧᱮᱯᱮᱞ ᱨᱚᱯᱚᱲ ᱚᱠᱛᱚ ᱡᱟᱦᱟᱸ ᱠᱚ ᱠᱟᱛᱷᱟᱭ ᱞᱟᱹᱭ ᱠᱟᱫᱟ, ᱟᱭᱤᱱᱤ ᱯᱚᱨᱟᱢᱚᱨᱥᱚ ᱥᱮ ᱟᱭᱤᱱᱤ ᱜᱚᱲᱚ ᱵᱤᱠᱟᱥ ᱨᱚᱧᱡᱚᱱ ᱵᱷᱚᱴᱴᱟᱪᱟᱨᱡᱚ ᱮᱢᱚᱜᱼᱟ᱾ ᱟᱨ ᱴᱷᱤᱠ ᱤᱱᱟᱹ ᱚᱠᱛᱚ ᱨᱮᱜᱮ ᱥᱟᱝᱵᱟᱫᱤᱠ ᱠᱚᱣᱟᱜ ᱠᱩᱠᱞᱤ ᱛᱮᱞᱟ ᱨᱮ ᱵᱤᱠᱟᱥ ᱨᱚᱧᱡᱚᱱ ᱵᱷᱚᱴᱴᱟᱪᱟᱨᱡᱚ ᱱᱚᱜᱼᱚ ᱱᱚᱣᱟ ᱠᱚ ᱠᱟᱛᱷᱟᱭ ᱞᱟᱹᱭ ᱠᱟᱫᱟ᱾ ᱟᱫᱚ ᱪᱮᱫ ᱵᱚᱱ ᱪᱤᱠᱟᱹᱭᱟ? ᱵᱤᱠᱟᱥ ᱨᱚᱧᱡᱚᱱ ᱵᱷᱚᱴᱴᱟᱪᱟᱨᱡᱚᱣᱟᱜ ᱠᱟᱛᱷᱟ ᱵᱚᱱ ᱟᱸᱡᱚᱢᱟ? ᱤᱧ ᱫᱩᱧ ᱞᱟᱹᱭᱫᱟ, ᱥᱟᱹᱨᱤ ᱱᱟᱥᱮ ᱡᱟᱪᱟᱭ ᱦᱩᱭᱩᱜ ᱛᱟᱵᱚᱱᱟ᱾ ᱟᱵᱚ ᱧᱮᱞ ᱦᱩᱭᱩᱜ ᱛᱟᱵᱚᱱᱟ, ᱨᱟᱡᱽᱡᱚ ᱨᱮ ᱛᱤᱱᱟᱹᱜ ᱜᱚᱴᱟᱝ ᱱᱚᱜᱼᱚ ᱱᱚᱝᱠᱟᱱ ᱫᱷᱚᱨᱥᱚᱱ ᱥᱮ ᱠᱷᱩᱱ ᱠᱟᱱᱰᱚ ᱜᱷᱚᱴᱟᱣ ᱟᱠᱟᱱᱟ᱾ ᱟᱨ ᱱᱚᱜᱼᱚ ᱱᱚᱣᱟ ᱫᱷᱚᱨᱥᱚᱱ ᱠᱷᱩᱱ ᱠᱟᱱᱰᱚ ᱨᱮ ᱟᱵᱚ ᱨᱟᱡᱽᱡᱚ ᱨᱮᱱ ᱡᱟᱦᱟᱸᱭ ᱦᱮᱰ, ᱟᱵᱚ ᱨᱟᱡᱽᱡᱚ ᱨᱮᱱ ᱢᱩᱠᱠᱷᱚᱢᱚᱱᱛᱨᱤ ᱢᱚᱢᱚᱛᱟ ᱵᱮᱱᱟᱨᱡᱤ ᱪᱮᱫ ᱠᱚ ᱠᱟᱛᱷᱟᱭ ᱞᱟᱹᱭ ᱠᱟᱫᱟ, ᱪᱮᱫ ᱠᱚ ᱠᱟᱹᱢᱤ ᱦᱚᱨᱟᱭ ᱥᱟᱵ ᱟᱠᱟᱫᱟ, ᱚᱱᱟ ᱠᱚ ᱧᱮᱞ ᱦᱩᱭᱩᱜ ᱛᱟᱵᱚᱱᱟ᱾ ᱪᱮᱫ ᱵᱚᱱ ᱧᱮᱞ ᱮᱫᱟ? ᱟᱵᱚ ᱵᱚᱱ ᱧᱮᱞ ᱮᱫᱟ, ᱡᱟᱦᱟᱸ ᱛᱤᱱᱟᱹᱜ ᱜᱟᱱ ᱜᱮ ᱫᱷᱚᱨᱥᱚᱱ ᱠᱟᱱᱰᱚ ᱦᱩᱭ ᱠᱟᱱᱟ, ᱥᱟᱱᱟᱢ ᱫᱷᱚᱨᱥᱚᱱ ᱠᱟᱱᱰᱚ ᱨᱮᱜᱮ ᱨᱟᱡᱽᱡᱚ ᱥᱚᱨᱠᱟᱨ ᱯᱟᱦᱴᱟ ᱠᱷᱚᱱ ᱩᱠᱤᱞ ᱮᱢ ᱦᱩᱭ ᱠᱟᱱᱟ᱾ ᱟᱵᱚ ᱨᱟᱡᱽᱡᱚ ᱨᱮᱱ ᱡᱚᱱᱚᱜᱚᱱᱟᱜ ᱴᱮᱠᱥ ᱨᱮᱱᱟᱜ ᱴᱟᱠᱟ ᱮᱢ ᱠᱟᱛᱮ, ᱡᱟᱱᱨᱮᱞ ᱡᱟᱱᱨᱮᱞ ᱩᱠᱤᱞ ᱮᱢ ᱠᱟᱛᱮ, ᱱᱚᱜᱼᱚ ᱱᱚᱣᱟ ᱠᱮᱥ ᱠᱚ ᱩᱠᱤᱞ ᱫᱟᱨᱟᱛᱮ ᱞᱟᱲᱟᱣ ᱦᱩᱭ ᱠᱟᱱᱟ ᱦᱟᱭ ᱠᱳᱨᱴ ᱨᱮ, ᱥᱩᱯᱨᱤᱢ ᱠᱳᱨᱴ ᱨᱮ, ᱡᱟᱛᱮ ᱠᱚᱨᱮ ᱫᱷᱚᱨᱥᱚᱠ ᱠᱚ ᱥᱟᱹᱥᱛᱤ ᱟᱞᱚ ᱠᱚ ᱧᱟᱢ ᱢᱟ᱾ ᱟᱵᱚ ᱱᱚᱣᱟ ᱪᱤᱛᱟᱹᱨ ᱵᱚᱱ ᱧᱮᱞ ᱟᱠᱟᱫᱟ᱾ ᱟᱵᱟᱨ ᱵᱚᱱ ᱧᱮᱞ ᱟᱠᱟᱫᱟ, ᱡᱟᱦᱟᱸᱭ ᱦᱩᱭᱩᱜ ᱠᱟᱱᱟ ᱢᱤᱫ ᱦᱚᱲ ᱡᱚᱵᱚᱨᱫᱚᱥᱛᱤ ᱵᱷᱟᱵᱛᱮ ᱫᱷᱚᱨᱥᱚᱱ ᱟᱠᱟᱫᱮᱭᱟᱭ, ᱢᱤᱫᱴᱮᱱ ᱠᱩᱲᱤ ᱜᱤᱫᱽᱨᱟᱹᱭ ᱫᱷᱚᱨᱥᱚᱱ ᱦᱚᱪᱚ ᱟᱠᱟᱱᱟ᱾ ᱚᱱᱟ ᱜᱷᱚᱴᱚᱱᱟ ᱫᱚ ᱪᱷᱳᱴᱳ ᱜᱷᱚᱴᱚᱱᱟ ᱢᱮᱱᱛᱮ ᱪᱟᱞᱟᱣ ᱟᱠᱟᱫᱟ᱾ ᱟᱵᱟᱨ ᱧᱮᱞ ᱟᱠᱟᱱᱟ, ᱚᱠᱟ ᱦᱩᱭᱩᱜ ᱠᱟᱱᱟ ᱢᱟᱨᱟᱝ ᱵᱮᱵᱽᱥᱟᱭᱤ ᱥᱮ ᱢᱟᱨᱟᱝ ᱠᱤᱥᱟᱹᱬ ᱜᱮᱭᱟᱭ, ᱱᱚᱜᱼᱚ ᱱᱚᱝᱠᱟᱱ ᱚᱲᱟᱜ ᱨᱮᱱ ᱠᱩᱲᱤ ᱜᱤᱫᱽᱨᱟᱹ ᱥᱮ ᱠᱩᱲᱤ ᱦᱚᱯᱚᱱ ᱫᱷᱚᱨᱥᱚᱱ ᱦᱚᱪᱚ ᱟᱠᱟᱱᱟᱭ᱾ ᱤᱱᱟᱹ ᱚᱠᱛᱚ ᱨᱮᱫᱚᱭ ᱞᱟᱹᱭ ᱠᱮᱫᱟ, ᱵᱮᱵᱽᱥᱟᱭᱤᱠ ᱞᱮᱱᱫᱮᱱ ᱦᱮᱱᱟᱜᱼᱟ, ᱚᱨᱛᱷᱟᱛ ᱴᱟᱠᱟ ᱯᱩᱭᱥᱟᱹ ᱮᱢ ᱠᱟᱛᱮ ᱱᱚᱜᱼᱚ ᱱᱚᱝᱠᱟᱱ ᱫᱷᱚᱨᱥᱚᱱ ᱠᱟᱱᱰᱚ ᱫᱚ ᱜᱷᱚᱴᱟᱣ ᱦᱩᱭ ᱠᱟᱱᱟ᱾ ᱟᱵᱟᱨ ᱢᱤᱫ ᱚᱠᱛᱚ ᱨᱮ ᱞᱟᱹᱭ ᱠᱮᱫᱟᱭ, ᱱᱚᱣᱟ ᱫᱚ ᱨᱟᱡᱽᱱᱳᱭᱛᱤᱠ ᱠᱷᱮᱞ ᱦᱮᱱᱟᱜᱼᱟ᱾ ᱚᱠᱟ ᱚᱠᱛᱚ ᱨᱮ ᱚᱠᱟ ᱠᱚ ᱠᱟᱛᱷᱟᱭ ᱞᱟᱹᱭ ᱠᱮᱫᱟ, ᱱᱚᱣᱟ ᱠᱚ ᱠᱟᱛᱷᱟ ᱫᱚ ᱥᱟᱱᱟᱢ ᱜᱮ ᱨᱮᱠᱚᱨᱰ ᱠᱚᱵᱚᱱ ᱯᱟᱸᱡᱟ ᱞᱮᱠᱷᱟᱡ ᱜᱮᱵᱚᱱ ᱵᱟᱲᱟᱭ ᱧᱟᱢᱟ᱾ ᱟᱵᱚ ᱨᱟᱡᱽᱡᱚ ᱨᱮᱱ ᱢᱩᱠᱠᱷᱚᱢᱚᱱᱛᱨᱤ ᱢᱚᱢᱚᱛᱟ ᱵᱮᱱᱟᱨᱡᱤ ᱱᱚᱣᱟ ᱫᱷᱚᱨᱥᱚᱱ ᱠᱟᱱᱰᱚ ᱨᱮᱱᱟᱜ ᱥᱟᱹᱥᱛᱤ ᱦᱩᱭ ᱦᱚᱪᱚᱱ, ᱥᱟᱡᱟ ᱦᱩᱭ ᱦᱚᱪᱚᱱ, ᱱᱚᱣᱟ ᱫᱚ ᱵᱟᱭ ᱠᱚᱭ ᱠᱟᱱᱟ᱾ ᱟᱨ ᱢᱩᱪᱟᱹᱫ ᱨᱮᱫᱚ ᱪᱮᱫ ᱮ ᱞᱟᱹᱭ ᱠᱟᱫᱟ? ᱢᱩᱪᱟᱹᱫ ᱨᱮᱫᱚ ᱞᱟᱹᱭ ᱠᱟᱫᱟ ᱡᱮ ᱦᱚᱲᱢᱚ ᱛᱟᱦᱮᱸ ᱞᱮᱱᱠᱷᱟᱱ ᱥᱚᱨᱫᱤ ᱠᱟᱥᱤ ᱡᱮᱢᱚᱱ ᱦᱩᱭᱩᱜᱼᱟ, ᱦᱚᱲᱢᱚ ᱛᱟᱦᱮᱸ ᱞᱮᱱᱠᱷᱟᱱ ᱚᱱᱠᱟ ᱫᱷᱚᱨᱥᱚᱱ ᱦᱚᱸ ᱦᱩᱭᱩᱜᱼᱟ᱾ ᱚᱨᱛᱷᱟᱛ ᱫᱷᱚᱨᱥᱚᱱ ᱫᱚ ᱦᱩᱭᱩᱜ ᱠᱟᱱᱟ ᱢᱤᱫᱴᱟᱝ ᱥᱟᱢᱟᱱᱱᱚ ᱡᱤᱱᱤᱥ᱾ ᱦᱚᱲᱢᱚ ᱛᱟᱦᱮᱸ ᱞᱮᱱᱠᱷᱟᱡ, ᱠᱩᱲᱤ ᱜᱤᱫᱽᱨᱟᱹ ᱠᱚ ᱛᱟᱦᱮᱸ ᱞᱮᱱᱠᱷᱟᱡ ᱫᱷᱚᱨᱥᱚᱱ ᱦᱩᱭᱩᱜ ᱜᱮᱭᱟ᱾ ᱟᱵᱚ ᱨᱟᱡᱽᱡᱚ ᱨᱮᱱ ᱢᱩᱠᱠᱷᱚᱢᱚᱱᱛᱨᱤ ᱡᱚᱠᱷᱚᱱ ᱱᱚᱜᱼᱚ ᱱᱚᱝᱠᱟᱱ ᱵᱤᱵᱨᱤᱛᱤ ᱠᱚ ᱮᱢ ᱫᱟᱲᱮᱭᱟᱜ ᱠᱟᱱᱟ, ᱚᱱᱟ ᱨᱟᱡᱽᱡᱚ ᱨᱮ ᱟᱨ ᱪᱮᱫ ᱵᱚᱱ ᱟᱸᱥ ᱫᱟᱲᱮᱭᱟᱜᱼᱟ? ᱟᱨ ᱚᱱᱟ ᱠᱷᱟᱹᱛᱤᱨ ᱥᱟᱱᱟᱢ ᱠᱚᱴᱷᱮᱱ ᱤᱧᱟᱹᱜ ᱞᱟᱹᱭ ᱫᱚ, ᱨᱟᱡᱽᱡᱚ ᱨᱮᱱ ᱡᱟᱦᱟᱸᱭ ᱜᱮ ᱢᱚᱱᱛᱨᱤ, ᱟᱵᱚ ᱥᱟᱱᱛᱟᱲ ᱟᱹᱫᱤᱵᱟᱹᱥᱤ ᱜᱷᱟᱨᱚᱸᱡᱽ ᱨᱮᱱ ᱡᱟᱦᱟᱸᱭ ᱠᱚ ᱮᱢᱮᱞᱮ ᱠᱟᱱᱟ, ᱮᱢᱯᱤ ᱠᱟᱱᱟ, ᱢᱚᱱᱛᱨᱤ ᱠᱟᱱᱟ, ᱡᱟᱦᱟᱸᱭ ᱠᱚᱜᱮ ᱠᱚ ᱪᱟᱞᱟᱜ, ᱚᱠᱚᱭ ᱦᱚᱸ ᱟᱞᱚᱵᱚᱱ ᱯᱟᱹᱛᱭᱟᱹᱣ ᱟᱠᱚ ᱢᱟ᱾ ᱠᱟᱨᱚᱱ ᱱᱩᱠᱩ ᱫᱚ ᱵᱤᱥᱥᱟᱥᱜᱷᱟᱛᱚᱠ ᱠᱟᱱᱟ ᱠᱚ, ᱱᱩᱠᱩ ᱫᱚ ᱵᱮᱭᱢᱟᱱ ᱠᱟᱱᱟ ᱠᱚ᱾ ᱟᱵᱚ ᱥᱟᱱᱛᱟᱲ ᱟᱹᱫᱤᱵᱟᱹᱥᱤ ᱜᱷᱟᱨᱚᱸᱡᱽ ᱨᱮᱱ ᱡᱟᱦᱟᱸᱭ ᱢᱟᱹᱭ ᱵᱤᱴᱤ, ᱩᱱᱠᱩ ᱠᱚ ᱫᱷᱚᱨᱥᱚᱱᱚᱜᱼᱟ᱾ ᱟᱨ ᱱᱚᱣᱟ ᱨᱮᱱᱟᱜ ᱵᱤᱪᱟᱹᱨ ᱦᱚᱸ ᱥᱚᱴᱷᱤᱠ ᱟᱞᱚᱵᱚᱱ ᱧᱟᱢ ᱢᱟ, ᱱᱚᱣᱟ ᱞᱟᱹᱜᱤᱫ ᱛᱮ ᱟᱵᱚ ᱨᱟᱡᱽᱡᱚ ᱨᱮᱱ ᱨᱟᱡᱽᱡᱚ ᱥᱚᱨᱠᱟᱨ ᱡᱳᱨ ᱛᱚᱛᱯᱚᱨᱚᱛᱟ ᱛᱟᱦᱮᱱ ᱛᱟᱭᱟ᱾ ᱟᱨ ᱚᱱᱟ ᱠᱷᱟᱹᱛᱤᱨ ᱟᱵᱚ ᱵᱤᱪᱟᱹᱨ ᱵᱚᱱ ᱧᱟᱢᱟ ᱥᱮ ᱵᱟᱝ, ᱱᱚᱣᱟ ᱫᱚ ᱥᱚᱱᱫᱮᱦᱚ ᱦᱮᱱᱟᱜᱼᱟ᱾ ᱢᱟ ᱮᱱᱠᱷᱟᱱ ᱦᱩᱫᱤᱥ ᱴᱤᱵᱷᱤ ᱡᱟᱦᱟᱸᱭ ᱠᱚᱯᱮ ᱧᱮᱞᱮᱫ ᱛᱟᱵᱚᱱᱟ, ᱥᱟᱱᱟᱢ ᱠᱚᱜᱮ ᱟᱯᱮᱭᱟᱜ ᱜᱩᱨᱩᱛᱛᱚᱯᱩᱨᱱᱚ ᱢᱚᱛᱟᱢᱚᱛ ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱮᱢ ᱛᱟᱵᱚᱱ ᱯᱮ᱾ ᱢᱟ ᱮᱱᱠᱷᱟᱡ ᱥᱟᱱᱟᱢ ᱠᱚᱜᱮ ᱡᱚᱦᱟᱨ᱾